ᱡᱚᱛᱚ ᱠᱚ ᱡᱚᱦᱟᱨ᱾ ᱟᱨ ᱛᱮᱦᱮᱧ ᱫᱚ ᱵᱚᱱ ᱪᱟᱞᱟᱜ ᱠᱟᱱᱟ ᱥᱤᱞᱫᱟ ᱯᱟᱴᱟᱵᱤᱸᱰᱟᱹ᱾ ᱟᱨ ᱥᱤᱞᱫᱟ ᱯᱟᱴᱟᱵᱤᱸᱰᱟᱹ ᱨᱮᱱᱟᱜ ᱯᱮ ᱧᱮᱞᱮᱫ ᱠᱟᱱ ᱛᱟᱵᱚᱱᱟ, ᱟᱹᱰᱤ ᱡᱟᱹᱥᱛᱤ ᱦᱚᱲ ᱢᱮᱱᱟᱜ ᱠᱚᱣᱟ ᱱᱚᱰᱮ᱾ ᱰᱟᱦᱟᱨ ᱠᱚᱦᱚᱸ ᱯᱩᱨᱟᱹ ᱵᱷᱤᱲ ᱜᱮᱭᱟ, ᱛᱟᱲᱟᱢ ᱞᱟᱹᱜᱤᱫ ᱡᱟᱭᱜᱟ ᱦᱚᱸ ᱟᱹᱰᱤ ᱟᱸᱴ ᱜᱮ ᱥᱚᱝᱠᱚᱴ ᱜᱮᱭᱟ᱾ ᱛᱚ ᱧᱮᱞ ᱠᱟᱛᱮ ᱛᱟᱲᱟᱢ ᱦᱩᱭᱩᱜ ᱠᱟᱱᱟ᱾ ᱟᱨ ᱱᱤᱭᱟᱹ ᱠᱚ ᱫᱚᱠᱟᱱ ᱫᱚ ᱢᱮᱱᱟᱜᱼᱟ ᱫᱚᱠᱠᱷᱤᱱ ᱯᱟᱥᱴᱟ ᱨᱮᱱᱟᱜ ᱫᱚᱠᱟᱱ ᱠᱟᱱᱟ᱾ ᱛᱚ ᱚᱱᱟ ᱱᱟᱠᱷᱟ ᱨᱮᱦᱚᱸ ᱟᱹᱰᱤ ᱱᱟᱯᱟᱭ ᱱᱟᱯᱟᱭ ᱜᱮ ᱫᱚᱠᱟᱱ ᱛᱟᱦᱮᱸ ᱠᱟᱱᱟ᱾ ᱱᱤᱭᱟᱹ ᱥᱟᱭᱤᱰ ᱨᱮᱫᱚ ᱵᱮᱥᱤᱨ ᱵᱷᱟᱜᱽ ᱜᱮ ᱫᱚᱠᱟᱱ ᱛᱟᱦᱮᱸ ᱠᱟᱱᱟ, ᱪᱩᱲᱤ, ᱟᱹᱨᱥᱤ, ᱱᱟᱹᱠᱤ, ᱚᱱᱠᱟᱱᱟᱜ ᱡᱤᱱᱤᱥ ᱨᱮᱱᱟᱜ ᱫᱚᱠᱟᱱ ᱛᱟᱦᱮᱸ ᱠᱟᱱᱟ᱾ ᱟᱨ ᱦᱟᱱᱟ ᱥᱟᱭᱤᱰ ᱨᱮ ᱡᱟᱦᱟᱸ ᱫᱚᱠᱟᱱ ᱢᱮᱱᱟᱜ, ᱚᱸᱰᱮ ᱫᱚ ᱯᱟᱹᱧᱪᱤ ᱥᱟᱹᱲᱤ, ᱯᱟᱹᱧᱪᱤ ᱞᱩᱜᱽᱲᱤ ᱮᱢᱟᱱ ᱛᱮᱭᱟᱜ ᱨᱮᱱᱟᱜ ᱫᱚᱠᱟᱱ ᱢᱮᱱᱟᱜᱼᱟ᱾ ᱛᱚ ᱚᱱᱛᱮ ᱦᱚᱸᱵᱚᱱ ᱪᱟᱞᱟᱜᱼᱟ ᱦᱟᱸᱜ᱾ ᱛᱚ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱚᱰᱮ ᱟᱹᱰᱤ ᱡᱳᱨᱫᱟᱨ ᱮᱱᱮᱡ ᱥᱮᱨᱮᱧ ᱪᱟᱞᱟᱜ ᱠᱟᱱᱟ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱟᱡᱟᱨ ᱦᱟᱡᱟᱨ ᱦᱚᱲ ᱠᱚ ᱮᱱᱮᱡ ᱠᱟᱱᱟ ᱱᱚᱣᱟ ᱯᱟᱛᱟᱵᱤᱸᱰᱟᱹ ᱨᱮ᱾ ᱱᱤᱭᱟᱹ ᱯᱟᱛᱟᱵᱤᱸᱰᱟᱹ ᱨᱮ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱱᱚᱰᱮ ᱮᱱᱮᱡ ᱥᱮᱨᱮᱧ ᱞᱟᱹᱜᱤᱫ, ᱨᱟᱹᱥᱠᱟᱹ ᱞᱟᱹᱜᱤᱫ ᱠᱚ ᱪᱟᱞᱟᱜᱼᱟ᱾ ᱡᱚᱡᱚᱢ ᱨᱟᱹᱥᱠᱟᱹ ᱪᱟᱞᱟᱜᱼᱟ᱾ ᱟᱞᱮ ᱦᱚᱸ ᱞᱮ ᱪᱟᱞᱟᱣ ᱠᱟᱱᱟ ᱱᱚᱰᱮ ᱨᱟᱹᱥᱠᱟᱹ ᱞᱟᱹᱜᱤᱫ ᱜᱮ᱾ ᱪᱮᱫ ᱦᱩᱭᱩᱜ ᱠᱟᱱᱟ ᱚᱸᱰᱮᱱᱟᱜ ᱨᱟᱹᱥᱠᱟᱹ ᱞᱮ ᱧᱮᱞ ᱞᱮᱠᱷᱟᱱ ᱡᱮᱦᱮᱛᱩ ᱨᱟᱹᱥᱠᱟᱹ ᱥᱚᱢᱚᱭ ᱞᱮ ᱧᱟᱢ ᱞᱮᱠᱷᱟᱱ ᱟᱞᱮ ᱦᱚᱸ ᱱᱤᱭᱟᱹ ᱛᱟᱞᱟ ᱨᱮᱞᱮ ᱨᱟᱹᱥᱠᱟᱹᱭᱟ᱾ ᱡᱚᱛᱚ ᱠᱚᱲᱟ ᱪᱮᱥᱴᱟᱭᱟᱞᱮ ᱟᱞᱮ ᱦᱚᱸ ᱟᱹᱰᱤ ᱛᱟᱲᱟᱛᱟᱲᱤ ᱟᱹᱰᱤ ᱟᱸᱴ ᱜᱮ ᱥᱤᱛᱩᱝ ᱛᱮ ᱡᱷᱟᱹᱞ ᱟᱹᱭᱠᱟᱹᱜ ᱠᱟᱱᱟ᱾ ᱯᱩᱨᱟᱹ ᱥᱤᱛᱩᱝ ᱠᱟᱱ ᱛᱟᱦᱮᱸᱫ, ᱪᱟᱵᱟᱜ ᱠᱟᱱᱟ ᱥᱤᱛᱩᱝ᱾ ᱥᱤᱛᱩᱝ ᱢᱮᱱᱟᱜᱼᱟ᱾ ᱵᱤᱵᱷᱤᱱᱱᱚ ᱮᱞᱟᱠᱟ ᱮᱞᱟᱠᱟ ᱨᱮᱱᱟᱜ ᱞᱟᱠᱪᱟᱨ ᱨᱮ ᱡᱟᱦᱟᱸ ᱪᱚᱨᱪᱟ ᱛᱟᱦᱮᱸ